ᱞᱮ ᱥᱟᱢᱟᱜᱮᱜᱼᱟ ᱟᱪᱟᱨ ᱵᱟᱠᱷᱨᱟ, ᱟᱹᱨᱩᱵ ᱠᱟᱛᱮ ᱱᱚᱜᱼᱚᱭ᱾ ᱟᱨ ᱱᱚᱣᱟ ᱫᱚ ᱦᱮᱲᱮᱢ ᱜᱮᱭᱟ ᱟᱹᱰᱤ ᱪᱮᱦᱨᱟ᱾ ᱛᱚ ᱵᱤᱞᱤ ᱞᱮᱠᱷᱟᱱ ᱟᱹᱰᱤ ᱪᱮᱦᱨᱟ ᱦᱮᱲᱮᱢᱚᱜᱼᱟ᱾ नहीं, हम खाएंगे आम को। ᱟᱨ ᱠᱚᱴᱮᱡ, ᱟᱨ ᱱᱩᱭ ᱫᱚ ᱪᱤᱠᱟᱹᱭᱟ? ᱥᱟᱱᱟᱢ ᱜᱟᱛᱮ ᱠᱚᱜᱮ ᱡᱚᱦᱟᱨ᱾ ᱛᱮᱦᱮᱧ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱡᱚᱛᱚ ᱯᱮ ᱥᱚᱫᱚᱨᱟ᱾ ᱟᱨ ᱱᱚᱜᱼᱚᱭ ᱱᱚᱰᱮ ᱥᱮᱸᱜᱮᱞ ᱤᱧ ᱡᱩᱞ ᱠᱟᱫᱟ, ᱫᱟᱠᱟ ᱪᱚᱸᱫᱟ ᱟᱠᱟᱫᱟ ᱛᱚ ᱥᱮᱸᱜᱮᱞ ᱤᱧ ᱡᱩᱞ ᱠᱟᱫᱟ᱾ ᱱᱚᱰᱮ ᱛᱟᱭ ᱪᱮᱠᱟᱭ ᱚᱸᱰᱮ, ᱚᱸᱰᱮ ᱡᱟᱦᱟᱸ ᱨᱮ ᱚᱫᱟ ᱮᱱ, ᱢᱚᱛᱞᱚᱵ ᱦᱮᱢᱟᱞ ᱧᱟᱢ ᱟᱠᱚ ᱥᱮ ᱚᱸᱰᱮ ᱜᱮ ᱠᱩᱥᱤᱜ ᱟᱠᱚ᱾ ᱚᱸᱰᱮ ᱜᱤᱛᱤᱡ ᱨᱮᱱᱟᱜ ᱡᱟᱭᱜᱟ᱾ ᱮ ᱠᱟᱹᱞᱩ, ᱠᱟᱹᱞᱩ᱾ ᱚᱡᱽᱨᱟ ᱠᱟᱱ ᱫᱚᱠᱚ, ᱚᱱᱟ ᱞᱮᱠᱟ ᱚᱡᱽᱨᱟ ᱜᱮ᱾ ᱩᱱᱤ ᱟᱡᱟᱜ ᱫᱷᱮᱭᱟᱱ ᱨᱮ ᱢᱮᱱᱟᱭᱟ᱾ ᱟᱨ ᱥᱤᱢ ᱫᱚ ᱦᱟᱱᱮ ᱦᱟᱱᱛᱮ ᱨᱮ ᱢᱮᱱᱟᱭᱟ, ᱱᱚᱛᱮ ᱨᱮ᱾ ᱢᱟ, ᱠᱚᱭᱞᱟ᱾ ᱟᱨ ᱱᱩᱭ ᱫᱚ ᱥᱟᱭᱠᱮᱞᱮ ᱡᱩᱛᱨᱟᱹᱣᱮᱫᱼᱟ ᱛᱟᱭ, ᱰᱚᱰᱚ ᱰᱚᱰᱚ ᱥᱟᱰᱮ ᱠᱟᱱᱟ᱾ ᱟᱨ ᱩᱱᱤ ᱦᱤᱡᱩᱜᱼᱟ, ᱢᱚᱛᱞᱚᱵ ᱱᱚᱣᱟ ᱥᱟᱨᱟᱫᱤᱱ ᱧᱮᱞ ᱦᱩᱭᱩᱜᱼᱟ᱾ ᱛᱚ ᱱᱚᱣᱟ ᱯᱤᱪᱷᱮ ᱨᱮ ᱢᱤᱫ ᱦᱚᱲ ᱛᱟᱦᱮᱱ ᱜᱮᱭᱟ᱾ ᱟᱨ ᱟᱭᱳ ᱱᱚᱰᱮ ᱪᱚᱸᱫᱟ ᱦᱚᱴᱚ ᱠᱟᱜ ᱟᱨ ᱟᱡ ᱫᱚ ᱦᱟᱱᱟ ᱜᱩᱨᱤᱡ ᱟᱹᱜᱩ ᱪᱟᱞᱟᱜᱼᱟᱭ᱾ ᱚᱱᱮ ᱚᱱᱟ ᱤᱭᱟᱹ ᱢᱮᱱᱟᱜ ᱫᱚ ᱱᱚᱜᱼᱚᱭ ᱛᱟᱨᱮ᱾ ᱟᱫᱚ ᱱᱚᱰᱮ ᱜᱳᱣᱟᱞᱟ ᱚᱲᱟᱜ, ᱛᱚ ᱚᱸᱰᱮ ᱠᱷᱚᱡ ᱜᱩᱨᱤᱡ ᱟᱹᱜᱩᱭᱟᱠᱚ᱾ ᱥᱮᱛᱟᱜ ᱥᱮᱛᱟᱜ ᱨᱮᱜᱮ ᱟᱨ ᱮᱢᱚᱜ ᱟᱠᱚ ᱜᱩᱨᱤᱡ ᱦᱮᱸᱥᱮ, ᱟᱨ ᱫᱤᱱᱟᱹᱢ ᱫᱚ ᱵᱚᱱᱫᱚ ᱠᱟᱜᱼᱟ, ᱫᱤᱱᱟᱹᱢ ᱫᱚ᱾ ᱟᱨ ᱱᱩᱠᱤᱱ ᱪᱤᱠᱟᱹᱜ ᱠᱟᱱᱟ ᱠᱤᱱ, ᱩᱱᱠᱤᱱ ᱛᱟᱹᱨᱤᱡ ᱠᱷᱮᱞ ᱠᱟᱱᱟ ᱠᱤᱱ, ᱠᱷᱮᱞ ᱠᱟᱱᱟ ᱠᱤᱱ᱾ ᱱᱚᱜᱼᱚ ᱱᱚᱝᱠᱟ ᱜᱮ ᱪᱟᱞᱟᱜᱼᱟ ᱥᱮᱛᱟᱜ᱾ ᱚᱸᱰᱮ ᱜᱮ ᱱᱚᱛᱮ ᱨᱮ ᱟᱹᱞᱩ ᱵᱷᱩᱡᱟ ᱟᱨ ᱨᱩᱴᱤ ᱟᱹᱞᱩ ᱪᱚᱸᱫᱟᱭᱟᱠᱚ᱾ ᱟᱨ ᱱᱚᱛᱮ ᱨᱮ ᱠᱚᱨᱞᱟ᱾ ᱟᱨ ᱱᱚᱜᱼᱚᱭ ᱠᱟᱨᱞᱟᱧ ᱜᱮᱫ ᱟᱠᱟᱫᱼᱟ, ᱛᱚ ᱱᱚᱣᱟ ᱤᱥᱤᱱ ᱯᱚᱨᱮ ᱱᱚᱣᱟ ᱠᱚᱧ ᱪᱚᱸᱫᱟᱭᱟ᱾ ᱟᱨ ᱱᱚᱜᱼᱚ ᱱᱚᱝᱠᱟ ᱡᱚᱛᱚ ᱫᱤᱱ ᱥᱮᱛᱟᱜᱟᱜ ᱫᱤᱱ ᱛᱚ ᱱᱚᱝᱠᱟ ᱜᱮ ᱛᱟᱦᱮᱱᱟ᱾ ᱛᱚ ᱪᱚᱞᱚ ᱱᱚᱣᱟ ᱤᱥᱤᱱ ᱞᱟᱹᱜᱤᱫ ᱟᱨ ᱟᱨ ᱱᱚᱜᱼᱚ ᱱᱚᱛᱮ ᱨᱮ ᱠᱟᱨᱞᱟ ᱢᱮᱱᱟᱜᱼᱟ᱾ ᱛᱚ ᱱᱤᱛᱚᱜ ᱠᱟᱨᱞᱟ ᱜᱮ ᱩᱛᱩᱭᱮᱫ ᱟᱹᱧ ᱥᱮ, ᱛᱚ ᱚᱱᱟ ᱫᱚ ᱠᱟᱨᱞᱟ ᱜᱮ ᱜᱚᱫ ᱦᱩᱭᱩᱜ ᱠᱟᱱᱟ᱾ ᱪᱚᱞᱚ, ᱵᱟᱨᱭᱟ ᱦᱩᱭ ᱟᱠᱟᱱᱟ, ᱱᱚᱛᱮ ᱟᱨ ᱢᱤᱫᱴᱤᱡ᱾ ᱛᱚ ᱱᱚᱣᱟ ᱠᱚᱫᱚ ᱦᱚᱯᱚᱱ ᱦᱚᱯᱚᱱ ᱜᱮᱭᱟ᱾ ᱠᱟᱨᱞᱟ ᱩᱛᱩᱭᱟ ᱛᱟᱡᱟ᱾ ᱟᱨ ᱱᱚᱜᱼᱚᱭ ᱠᱚᱨᱮᱞᱟ, ᱠᱟᱨᱞᱟ ᱩᱛᱩᱧ ᱟᱨ ᱱᱚᱜᱼᱚᱭ ᱵᱟᱨᱭᱟ ᱟᱹᱜᱩ ᱠᱟᱜ ᱟᱹᱧ, ᱛᱚ ᱱᱚᱣᱟ ᱜᱮᱫ ᱠᱟᱛᱮ ᱠᱷᱟᱸᱡᱚ ᱠᱟᱜ ᱟᱹᱧ, ᱤᱱᱟᱹ ᱫᱚ ᱦᱩᱭᱩᱜᱼᱟ᱾ ᱱᱚᱣᱟ ᱵᱟᱠᱷᱟᱱ ᱜᱟᱯᱟ ᱢᱮᱭᱟᱝ ᱠᱷᱟᱱ ᱵᱤᱞᱤ ᱥᱴᱟᱨᱴᱟ ᱱᱩᱭ ᱫᱚ ᱱᱚᱜᱼᱚᱭ ᱛᱟᱹᱨᱤᱡ, ᱚᱱᱟ ᱞᱟᱹᱜᱤᱫ ᱤᱧ ᱜᱚᱫ ᱠᱮᱫᱮᱭᱟ᱾ ᱟᱨ ᱩᱱᱠᱩ ᱡᱚᱢᱮᱫᱼᱟ ᱠᱚ ᱛᱤᱡᱩ, ᱟᱨ ᱱᱚᱜᱼᱚ ᱱᱚᱝᱠᱟ ᱛᱤᱡᱩ ᱠᱚᱠᱚ ᱡᱚᱢᱮᱫᱼᱟ᱾ ᱟᱨ ᱯᱷᱤᱨ ᱵᱤᱞᱤ ᱦᱚᱸ ᱵᱤᱞᱤᱜᱼᱟ᱾ ᱱᱩᱭ ᱫᱚ ᱜᱤᱰᱤ ᱦᱩᱭᱩᱜᱼᱟ, ᱪᱚᱞᱚ ᱚᱪᱚᱜ ᱦᱩᱭᱩᱜᱼᱟ ᱱᱩᱭ᱾ ठीक है। ᱟᱨ ᱵᱟᱹᱵᱩ ᱵᱮᱨᱮᱫ ᱛᱚᱨᱟ ᱨᱩᱴᱤ ᱡᱚᱢ ᱠᱮᱫᱟ᱾ ᱟᱨ ᱡᱚᱛᱚ ᱠᱷᱚᱡᱟᱜ ᱞᱟᱥᱴ ᱨᱮ ᱵᱮᱨᱮᱫ ᱟᱠᱟᱱᱟᱭ᱾ ᱟᱴᱮᱫ ᱛᱟᱭ ᱱᱚᱣᱟ ᱵᱟᱞᱮ ᱥᱟᱢᱴᱟᱣ ᱟᱠᱟᱫᱼᱟ, ᱱᱤᱛᱚᱜ ᱜᱮ ᱵᱮᱨᱮᱫ ᱟᱠᱟᱱᱟ᱾ ᱛᱮᱦᱮᱧ ᱫᱚ ᱜᱩᱨᱤᱡ ᱡᱟᱹᱥᱛᱤ, ᱚᱱᱟᱛᱮ ᱜᱩᱨᱤᱡ ᱠᱟᱜ ᱠᱟᱱᱟᱭ᱾ ᱪᱟᱯᱟᱫ ᱵᱟᱠᱷᱨᱟ ᱢᱚᱱ ᱱᱚᱰᱮ ᱟᱹᱜᱩ ᱠᱮᱫ ᱜᱮᱭᱟ, ᱟᱨ ᱱᱚᱣᱟ ᱫᱚ ᱜᱩᱨᱤᱡ ᱠᱟᱱᱟᱭ᱾ ᱢᱤᱫ ᱵᱚᱨᱟ ᱩᱞ ᱠᱷᱚᱡ ᱛᱟᱞᱟ ᱵᱚᱨᱟᱭᱮᱱᱟ ᱛᱟᱞᱮ᱾ ᱱᱟᱛᱮ ᱨᱮ ᱵᱤᱞᱤ ᱦᱮᱱᱟᱜᱼᱟ, ᱟᱨ ᱱᱤᱭᱟᱹ ᱫᱚ ᱱᱟᱦᱟᱜ ᱡᱚᱢᱟᱹᱧ ᱦᱟᱸᱜ ᱱᱤᱛᱚᱜ᱾ ᱱᱚᱣᱟ ᱵᱤᱞᱤᱜ ᱠᱟᱱᱟ᱾ ᱦᱟᱱᱮ, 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 ᱵᱤᱞᱤ, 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 ᱦᱟᱱᱮ, ᱦᱟᱱᱮ, ᱵᱤᱞᱤ᱾ ᱟᱨ ᱛᱤᱱᱟᱹᱜ ᱛᱟᱞᱮ ᱵᱤᱞᱤᱜ ᱠᱟᱱᱟ᱾ ᱟᱨ ᱵᱤᱴᱤ ᱱᱤᱛᱚᱜ ᱥᱠᱩᱞ ᱠᱷᱚᱡ ᱦᱮᱡ ᱮᱱᱟ ᱟᱨ ᱩᱞ ᱞᱮ ᱱᱤᱛᱚᱜ ᱞᱮ ᱟᱹᱨᱩᱵ ᱠᱟᱛᱮ ᱞᱮ ᱤᱭᱟᱹ ᱞᱮ ᱤᱧ ᱜᱟᱛᱮ ᱠᱚ ᱞᱟᱹᱜᱤᱫ ᱥᱟᱢᱵᱟᱣ᱾ ᱯᱟᱲᱟᱜ ᱞᱟᱹᱜᱤᱫ ᱱᱤᱛᱚᱜ ᱧᱮᱞ ᱟᱞᱮ ᱵᱤᱞᱤ ᱱᱤᱛᱚᱜ ᱱᱚᱜᱼᱚ ᱱᱚᱝᱠᱟ ᱤᱭᱟᱹᱜ ᱠᱟᱱᱟ, ᱱᱚᱜᱼᱚᱭ ᱥᱟᱥᱟᱝ ᱥᱟᱥᱟᱝ ᱠᱟᱱᱟ᱾ ᱥᱟᱥᱟᱝ ᱥᱮ ᱱᱤᱭᱟᱹ ᱵᱤᱞᱤ ᱜᱮ ᱟᱫᱚ ᱵᱤᱞᱤᱜ ᱠᱟᱱᱟ ᱱᱟᱦᱟᱜ᱾ ᱵᱤᱞᱤᱜ ᱠᱟᱱᱟ᱾ ᱡᱚᱞᱫᱤ ᱤᱭᱟᱹ ᱵᱤᱞᱤ ᱦᱚᱸ ᱡᱟ᱾ ᱯᱟᱲᱟᱜ ᱦᱩᱭᱩᱜᱼᱟ ᱱᱤᱛᱚᱜ ᱡᱚᱛᱚ ᱜᱮ᱾ ᱟᱨ ᱱᱤᱭᱟᱹ ᱵᱷᱤᱛᱤᱨ ᱪᱮᱫ ᱞᱮᱠᱟ ᱯᱟᱲᱟᱜ ᱟᱠᱟᱱᱟ? ᱯᱟᱲᱟᱜ ᱟᱠᱟᱱ, ᱧᱩᱨ ᱟᱠᱟᱱ ᱫᱚ ᱵᱟᱭ ᱯᱟᱲᱟᱜ ᱠᱟᱱᱟ᱾ ᱮᱭ! ᱚᱱᱟ ᱯᱟᱲᱟᱜᱟᱜ ᱥᱟᱭᱤᱰ ᱢᱮ, ᱯᱟᱲᱟᱜᱟᱜ ᱥᱟᱭᱤᱰ ᱢᱮ᱾ Oh my God! ᱯᱟᱲᱟᱜ ᱠᱚ ᱥᱟᱭᱤᱰ ᱠᱟᱜ ᱵᱤᱱ ᱡᱚᱛᱚ᱾ Oh my God! Oh my God! ᱢᱤᱫ ᱵᱚᱨᱟ ᱠᱷᱚᱡᱟᱜ ᱵᱚᱨᱟ ᱛᱟᱞᱟ ᱵᱚᱨᱟ᱾ Oh my God! ᱛᱟᱞᱟ ᱵᱚᱨᱟ ᱫᱚ ᱤᱫᱤ ᱠᱮᱜᱼᱟ ᱛᱟᱞᱮ ᱵᱟᱹᱵᱩ, ᱚᱯᱷᱤᱥ ᱮ ᱤᱫᱤ ᱠᱮᱜᱼᱟ ᱚᱱᱟ ᱛᱟᱞᱟ ᱵᱚᱨᱟ ᱫᱚ᱾ ᱟᱨ ᱱᱚᱣᱟ ᱱᱟᱦᱟᱜ ᱪᱟᱹᱴᱱᱤ ᱵᱮᱱᱟᱣ ᱠᱟᱛᱮ ᱱᱟᱦᱟᱜ ᱠᱚ ᱡᱚᱢᱟ᱾ ᱡᱚᱢᱟ ᱠᱚ ᱪᱟᱹᱴᱱᱤ ᱵᱮᱱᱟᱣ ᱠᱟᱛᱮ᱾ ᱢᱮᱰᱟᱢ ᱠᱚ ᱛᱟᱠᱚ ᱮᱢᱟ ᱠᱚᱣᱟ᱾ ᱟᱫᱚ ᱪᱮᱫ ᱞᱟᱹᱜᱤᱫ? ᱡᱚᱛᱚ ᱜᱮ ᱵᱤᱞᱤ ᱠᱟᱱᱟ᱾ ᱛᱚᱠᱷᱟᱱ? ᱪᱟᱯᱩ ᱧᱚᱜ ᱢᱮᱥᱮ, ᱞᱮᱵᱮᱞ ᱧᱚᱜ ᱜᱮᱭᱟ᱾ ᱱᱤᱭᱟᱹ ᱦᱚᱸ, ᱱᱤᱭᱟᱹ ᱦᱚᱸ ᱦᱟᱱᱮ ᱚᱱᱠᱟ ᱜᱮ᱾ ᱮᱱᱠᱷᱟᱱ ᱟᱨ ᱪᱮᱫ ᱫᱚ ᱦᱟᱸᱜ ᱵᱚᱱ ᱟᱪᱟᱨ ᱞᱟᱹᱜᱤᱫ? ᱠᱟᱹᱡ ᱠᱟᱹᱡ ᱜᱮ ᱱᱟᱦᱟᱜ ᱵᱚ ᱟᱪᱟᱨᱟ᱾ ᱱᱤᱭᱟᱹ ᱢᱟ ᱟᱨᱦᱚᱸ᱾ ᱟᱨ ᱫᱤᱥᱚᱢ ᱥᱮᱫ ᱠᱚᱨᱮ ᱱᱤᱛᱚᱜ ᱫᱤᱱ ᱨᱮ ᱟᱹᱰᱤ ᱡᱚᱢᱟᱜ ᱠᱚ ᱧᱟᱢᱚᱜᱼᱟ᱾ चलो, ये मेरी फ्रेंड ना। ᱠᱷᱟᱱ ᱱᱚᱜᱼᱚᱭ ᱛᱟᱨᱤ ᱩᱞ ᱞᱮ ᱥᱟᱢᱟᱜᱮᱜᱼᱟ ᱟᱪᱟᱨ ᱵᱟᱠᱷᱨᱟ, ᱟᱹᱨᱩᱵ ᱠᱟᱛᱮ ᱱᱚᱜᱼᱚᱭ᱾ ᱟᱨ ᱱᱚᱣᱟ ᱫᱚ ᱦᱮᱲᱮᱢ ᱜᱮᱭᱟ ᱟᱹᱰᱤ ᱪᱮᱦᱨᱟ᱾ ᱛᱚ ᱵᱤᱞᱤ ᱞᱮᱠᱷᱟᱱ ᱟᱹᱰᱤ ᱪᱮᱦᱨᱟ ᱦᱮᱲᱮᱢᱚᱜᱼᱟ᱾ नहीं, हम खाएंगे आम को। ᱠᱚᱴᱮᱡ ᱟᱨ ᱱᱩᱭ ᱫᱚ ᱪᱤᱠᱟᱹᱭᱟ? ᱟᱫᱚ ᱵᱟᱭ ᱜᱮᱫ ᱫᱟᱲᱮᱭᱟᱜ ᱠᱟᱱᱟ᱾ ᱠᱮᱢᱨᱟᱢᱮᱱ᱾ ᱤᱧ ᱫᱚ ᱵᱟᱹᱧ ᱞᱟᱹᱭ᱾ ᱦᱟᱱᱮ ᱛᱟᱞᱮ ᱠᱮᱢᱨᱟᱢᱮᱱ᱾ ᱵᱩᱰᱟᱹ ᱛᱮ ᱤᱧ ᱫᱚ ᱥᱟᱢᱟᱝ᱾ ᱠᱮᱢᱨᱟᱢᱮᱱ᱾ ᱦᱟᱱᱮ ᱛᱟᱞᱮ ᱠᱮᱢᱨᱟᱢᱮᱱ᱾ ᱟᱢ ᱚᱱᱠᱟ ᱯᱟᱲᱟᱜ ᱢᱮ ᱥᱮ, ᱤᱧ ᱤᱭᱟᱹᱭᱟᱹᱧ ᱤᱱᱟᱹ ᱫᱚ᱾ ᱵᱩᱰᱟᱹ ᱛᱮ ᱩᱱᱟᱹᱜ ᱵᱮᱥ ᱛᱮ ᱵᱟᱝ ᱜᱟᱱᱚᱜ ᱠᱟᱱᱟ᱾ ᱵᱩᱰᱟᱹ ᱛᱮ ᱵᱮᱥ ᱛᱮ ᱵᱟᱝ ᱜᱟᱱᱚᱜ ᱠᱟᱱᱟ᱾ ᱟᱨᱮ, ᱚᱱᱟ ᱛᱮ ᱯᱟᱲᱟᱜ ᱢᱮ ᱥᱮ᱾ ᱴᱚᱴᱮ ᱫᱚ ᱤᱭᱟᱹ ᱟᱠᱟᱱ ᱱᱚᱜᱼᱚᱭ᱾ ᱱᱚᱣᱟ ᱠᱮᱴᱮᱡᱚᱜ ᱠᱟᱱᱟ᱾ ᱴᱚᱴᱮ ᱡᱚᱨᱚᱜ ᱠᱟᱱᱟ᱾ ᱦᱳᱭ ᱛᱚ᱾ ᱪᱚᱞ, ᱟᱢ ᱟᱨ ᱤᱭᱟᱹ ᱢᱮ᱾ ᱚᱱᱮ ᱟᱹᱜᱩᱭ᱾ ᱦᱮᱸ? ᱟᱹᱜᱩᱭ, ᱚᱱᱟ ᱨᱮ ᱠᱚᱴᱮᱡ ᱟᱹᱜᱩᱭ᱾ ᱚᱱᱟ ᱨᱮ᱾ ᱱᱤᱭᱟᱹ ᱨᱮᱫᱚ ᱤᱭᱟᱹ ᱵᱟᱭ ᱧᱮᱞᱚᱜ᱾ ᱱᱤᱝᱠᱟᱹᱜ ᱠᱟᱱᱟ᱾ ᱟᱨ ᱱᱩᱭ ᱥᱠᱩᱞ ᱪᱟᱞᱟᱣ ᱮᱱᱟᱭ, ᱥᱠᱩᱞ ᱠᱷᱚᱱ ᱦᱮᱡ ᱮᱱᱟᱭ ᱟᱨ ᱟᱹᱞᱤᱧ ᱦᱚᱸ ᱱᱟᱥᱛᱟ ᱵᱟᱲᱟᱭᱮᱱᱟ ᱟᱨ ᱱᱚᱣᱟ ᱨᱮ ᱠᱟᱹᱢᱤ ᱞᱮ ᱪᱷᱩᱴᱟᱹᱣ ᱟᱠᱟᱱᱟ᱾ ᱟᱨ ᱵᱤᱞᱤᱜ ᱠᱟᱱᱟ ᱟᱨ ᱵᱟᱨᱥᱤᱧ ᱠᱷᱟᱱ ᱫᱚ᱾ ᱠᱮᱢᱨᱟᱢᱮᱱ᱾ ᱠᱚᱫᱚ᱾ ᱟᱨ ᱱᱮᱜᱼᱮ ᱱᱤᱭᱟᱹ ᱟᱹᱰᱤ ᱥᱚᱠᱛᱚ ᱠᱮᱴᱮᱡ ᱜᱮᱭᱟ ᱛᱟᱞᱮ, ᱱᱮᱜᱼᱮ ᱱᱤᱭᱟᱹ ᱦᱟᱨᱛᱟ ᱴᱟ᱾ ᱟᱫᱚ ᱠᱮᱴᱮᱡᱚᱜ ᱠᱷᱟᱱ᱾ ᱦᱟᱨᱛᱟ᱾ ᱡᱟᱝᱟᱜ ᱵᱟᱦᱨᱮ ᱨᱮ ᱛᱟᱦᱮᱸ᱾ नहीं हो रहा। चलो, हो गया मेरा। ᱟᱨ ᱱᱤᱛᱚᱜ ᱫᱚ ᱯᱟᱲᱟᱜ ᱦᱩᱭ ᱠᱟᱱᱟ, ᱟᱨ ᱠᱟᱹᱴᱤᱡ ᱢᱮᱱᱟᱜᱼᱟ ᱥᱮ᱾ ᱟᱨ ᱵᱟᱹᱵᱩ ᱩᱢ ᱟᱹᱣᱨᱤ ᱞᱮ ᱩᱢᱮᱭᱟ, ᱛᱚ ᱱᱚᱣᱟ ᱯᱟᱲᱟᱜ ᱪᱟᱵᱟ ᱞᱮᱜᱮ, ᱩᱥᱠᱮ ᱵᱟᱫ ᱱᱟᱦᱟᱜ ᱞᱮ ᱩᱢᱩᱜᱼᱟ ᱱᱤᱛᱚᱜ᱾ ᱟᱨ ᱛᱮᱦᱮᱧ ᱴᱟᱭᱤᱢ ᱟᱹᱰᱤ ᱡᱳᱨ ᱦᱩᱭᱱᱟ᱾ ᱟᱨ 1ᱴᱟ ᱜᱟᱱ ᱥᱟᱰᱮ ᱩᱛᱟᱹᱨ ᱮᱱᱟ᱾ ᱭᱟᱱᱤ ᱠᱤ 12:30 ᱥᱟᱰᱮᱭᱮᱱ ᱜᱮᱭᱟ᱾ ᱟᱨ ᱪᱟᱵᱟ ᱦᱩᱭ ᱠᱮᱜᱼᱟ ᱞᱮ, ᱟᱨ ᱠᱟᱹᱴᱤᱡ ᱫᱷᱟᱨᱟ ᱢᱮᱱᱟᱜᱼᱟ᱾ ᱟᱨ ᱵᱟᱹᱵᱩ ᱚᱸᱰᱮ ᱪᱤᱠᱟᱹᱭᱟ? ᱴᱚᱴᱮ ᱫᱤᱠᱷᱟᱭ, ᱴᱚᱴᱮ᱾ ᱦᱮᱸ, ᱵᱟᱹᱵᱩ᱾ ᱱᱚᱜᱼᱚᱭ ᱴᱚᱴᱮ᱾ ᱤᱧ ᱫᱚ᱾ ᱱᱚᱜᱼᱚᱭ ᱴᱚᱴᱮ᱾ ᱱᱚᱜᱼᱚᱭ ᱛᱟᱞᱮ ᱪᱮᱫ ᱞᱮᱠᱟ ᱵᱤᱞᱤ ᱟᱠᱟᱱᱟ ᱦᱟᱱᱮ᱾ ᱫᱟᱜ ᱟᱹᱜᱩᱭ ᱢᱮ, ᱫᱟᱜ᱾ चश्मा, चश्मा दिख रहा है। ᱮ ᱠᱩᱲᱤ ᱨᱮ ᱚᱠᱟ ᱪᱟᱞᱟᱣ? ᱟᱨ ᱱᱚᱜᱼᱚᱭ ᱪᱟᱵᱟ ᱠᱮᱜᱼᱟ ᱞᱮ ᱡᱚᱛᱚ᱾ ᱱᱮ ᱱᱤᱱᱟᱹᱜ ᱞᱮ ᱤᱭᱟᱹ ᱠᱟᱜᱼᱟ, ᱵᱟᱨᱭᱟ ᱜᱟᱱ ᱥᱟᱨᱮᱡ ᱟᱠᱟᱱ ᱜᱮᱭᱟ᱾ ᱟᱨ ᱱᱮ ᱱᱤᱱᱟᱹᱜ᱾ ᱱᱚᱜᱼᱚᱭ ᱛᱟᱹᱨᱤᱡ᱾ ᱟᱨ ᱵᱟᱭ ᱤᱭᱟᱹᱜ ᱠᱟᱱᱟ᱾ ᱯᱮᱭᱟ ᱵᱚᱨᱟ ᱨᱮ ᱡᱚᱢ ᱢᱮ, ᱚᱱᱟ ᱛᱚ ᱵᱤᱞᱤ ᱧᱚᱜ ᱜᱮᱭᱟ ᱯᱟᱞᱮ᱾ ᱯᱮᱭᱟ ᱵᱚᱨᱟ ᱨᱮ ᱱᱚᱣᱟ ᱠᱚ ᱛᱟᱥᱮ ᱱᱟᱜ ᱦᱩᱭᱩᱜᱼᱟ ᱥᱮ ᱱᱚᱜᱼᱚᱭ᱾ ᱠᱩᱭᱩ, ᱠᱩᱭᱩ᱾ ᱠᱩᱭᱩ, ᱠᱩᱭᱩ᱾ ᱟᱨ ᱱᱚᱣᱟ ᱫᱚ ᱦᱮᱲᱮᱢ ᱩᱞ, ᱢᱚᱛᱞᱚᱵ ᱩᱱᱟᱹᱜ ᱡᱚᱡᱚ ᱫᱚ ᱵᱟᱝ ᱡᱚᱡᱚ, ᱦᱮᱲᱮᱢ ᱜᱮᱭᱟ ᱱᱚᱣᱟ ᱫᱚ, ᱟᱹᱰᱤ ᱪᱮᱦᱨᱟ ᱥᱮ ᱱᱚᱣᱟ ᱫᱚ᱾ ᱟᱨ ᱫᱤᱥᱚᱢ ᱠᱷᱚᱱ ᱟᱹᱜᱩ ᱠᱟᱜ ᱞᱮ, ᱢᱤᱫ ᱵᱚᱨᱟ ᱦᱚᱞᱟ ᱞᱮ ᱟᱹᱜᱩ ᱞᱮᱫᱟ ᱛᱚ, ᱦᱮᱸ ᱥᱮ᱾ ᱟᱨ ᱦᱚᱞᱟ ᱜᱮ ᱚᱱᱟ ᱯᱟᱜ ᱞᱮᱠᱷᱟᱱ ᱫᱚ ᱟᱹᱰᱤ ᱪᱮᱦᱨᱟ, ᱛᱮᱦᱮᱧ ᱫᱚ ᱠᱟᱹᱴᱤᱡ ᱤᱭᱟᱹ ᱧᱚᱜ ᱠᱟᱱᱟ, ᱟᱫᱷᱟ ᱟᱫᱷᱟ ᱫᱚ ᱵᱤᱞᱤ ᱵᱤᱞᱤ ᱜᱮᱭᱟ ᱱᱚᱜᱼᱚᱭ ᱛᱚ᱾ ᱟᱫᱷᱟ ᱠᱚᱫᱚ ᱵᱤᱞᱤ ᱵᱤᱞᱤ ᱫᱷᱟᱨᱟᱜ ᱠᱟᱱᱟ᱾ ᱟᱨ ᱵᱟᱨᱥᱤᱧ ᱠᱷᱟᱱ ᱫᱚ ᱯᱩᱨᱟᱹ ᱦᱩᱱᱟᱹᱝ ᱵᱤᱞᱤ ᱠᱚᱜᱼᱟ ᱱᱚᱣᱟ, ᱦᱮᱸ ᱥᱮ? ᱯᱩᱨᱟᱹ ᱵᱤᱞᱤ ᱠᱚᱜᱼᱟ ᱚᱱᱟ᱾ ᱡᱚᱢ ᱜᱮ ᱥᱩᱫᱷᱟᱹ ᱜᱟᱱᱚᱜᱼᱟ ᱚᱱᱟ᱾ ᱟᱨ ᱢᱟᱲᱟᱝ ᱵᱞᱚᱜ ᱨᱮᱦᱚᱸ ᱢᱮᱱᱟᱜᱼᱟ, ᱡᱟᱦᱟᱸᱭ ᱠᱚ ᱵᱟᱯᱮ ᱧᱮᱞ ᱠᱟᱜᱼᱟ, ᱢᱟᱲᱟᱝ ᱥᱮᱨᱢᱟ ᱦᱚᱸ ᱱᱚᱝᱠᱟ ᱜᱮ ᱯᱟᱲᱟᱜ ᱞᱮᱭᱟ ᱞᱮ, ᱟᱪᱟᱨ ᱠᱟᱱ ᱟᱨ ᱩᱱ ᱡᱚᱠᱷᱚᱡ ᱫᱚ ᱤᱧ ᱟᱨ ᱱᱟᱹᱱᱤ ᱛᱟᱦᱮᱸ ᱞᱤᱧ ᱯᱟᱲᱟᱜ ᱞᱟᱜᱼᱟ᱾ ᱟᱪᱪᱷᱟ, ᱤᱧ ᱫᱚ ᱩᱱ ᱡᱚᱠᱷᱚᱡ ᱵᱟᱹᱧ ᱢᱮᱥᱟ ᱞᱮᱫᱟ᱾ ᱟᱨ ᱱᱤᱭᱟᱹ ᱫᱚ ᱯᱩᱨᱟᱹ ᱯᱨᱚᱥᱮᱥ ᱱᱟ ᱫᱮᱠᱷᱟᱧ ᱪᱮᱫ ᱞᱮᱠᱟ ᱟᱪᱟᱨ ᱦᱩᱭᱩᱜᱼᱟ ᱥᱮ ᱱᱚᱣᱟ ᱫᱚ ᱟᱞᱮ ᱱᱟᱦᱟᱜ ᱪᱮᱫ ᱞᱮᱠᱟ ᱞᱮ ᱵᱮᱱᱟᱣᱟ ᱥᱮ᱾ ᱛᱚ ᱧᱮᱞ ᱯᱮ ᱦᱟᱸᱜ᱾ ᱟᱨ ᱱᱤᱛᱚᱜ ᱥᱟᱥᱟᱝ ᱤᱭᱟᱹ ᱢᱤᱞᱟᱹᱣ ᱠᱟᱛᱮ ᱱᱚᱣᱟ ᱛᱟᱥᱮ ᱦᱩᱭᱩᱜᱼᱟ᱾ ᱟᱹᱨᱩᱵ ᱴᱷᱤᱠ ᱠᱟᱜ ᱞᱤᱧ ᱫᱚᱦᱲᱟ ᱫᱚ ᱵᱟᱞᱮ ᱟᱹᱨᱩᱵᱟ᱾ ᱟᱨ ᱫᱚᱦᱲᱟ ᱟᱹᱨᱩᱵ ᱞᱮᱠᱷᱟᱱ ᱱᱚᱣᱟ ᱨᱮ ᱫᱟᱜ ᱮᱠᱪᱩᱭᱮᱞᱤ ᱵᱚᱞᱚᱱᱟ, ᱱᱚᱣᱟ ᱫᱚᱦᱲᱟ ᱟᱹᱨᱩᱵ ᱫᱚ ᱵᱟᱝ ᱫᱚᱨᱠᱟᱨ᱾ ᱢᱟᱲᱟᱝ ᱨᱮᱜᱮ ᱟᱹᱨᱩᱵ ᱠᱮᱫ ᱠᱷᱟᱱ ᱴᱷᱤᱠᱚᱜᱼᱟ᱾ ᱪᱚᱞᱚ, ᱱᱤᱛᱚᱜ ᱢᱟ ᱛᱟᱥᱮ ᱦᱩᱭ ᱪᱟᱵᱟ ᱠᱮᱫᱟ᱾ ᱟᱨ ᱢᱤᱫᱴᱤᱡ ᱵᱚᱨᱟ ᱨᱮ ᱦᱩᱭᱩᱜᱼᱟ ᱱᱤᱛᱚᱜ᱾ ᱵᱟᱨᱭᱟ ᱵᱚᱨᱟ ᱫᱚ ᱯᱩᱨᱟᱹ ᱯᱮᱨᱮᱡ ᱫᱟᱠᱟ, ᱢᱤᱫᱴᱤᱡ ᱵᱚᱨᱟ ᱨᱮ ᱛᱟᱥᱮ᱾ ᱱᱚᱣᱟ ᱟᱡ ᱫᱚ ᱦᱟᱞᱟᱝ ᱠᱟᱜᱼᱟᱭ᱾ ᱦᱟᱞᱟᱝ ᱠᱟᱛᱮ ᱱᱚᱝᱠᱟ ᱫᱚᱦᱚ ᱡᱟᱨᱣᱟ ᱠᱟᱜᱼᱟᱭ ᱱᱚᱰᱮ᱾ ᱪᱮᱫ ᱠᱚ ᱢᱮᱱᱟ, ᱠᱩᱭᱩ ᱛᱮᱫ, ᱱᱚᱣᱟ ᱠᱩᱭᱩ ᱜᱮ ᱥᱮ ᱠᱚ ᱞᱟᱹᱭᱟ? ᱱᱚᱣᱟ᱾ ᱠᱩᱭᱩ ᱛᱮᱫ ᱦᱟᱞᱟᱝ ᱠᱟᱜᱼᱟᱭ᱾ ᱠᱩᱭᱩ᱾ ᱠᱩᱭᱩ᱾ ᱠᱩᱭᱩ, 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 ᱠᱩᱭᱩ᱾ ᱟᱨ ᱱᱤᱛᱚᱜ ᱥᱟᱥᱟᱝ ᱮᱢᱮᱫ ᱠᱚ ᱱᱚᱜᱼᱚᱭ ᱛᱚᱨᱮ᱾ ᱱᱮ, ᱤᱧ ᱜᱮ ᱮᱢᱟᱫᱤᱧᱟ᱾ ᱤᱭᱟᱹ ᱠᱚ ᱢᱟ, ᱢᱤᱞᱟᱣ ᱢᱮ᱾ 2 ᱪᱟᱢᱚᱪ ᱦᱮᱸ ᱥᱮ᱾ ᱜᱟᱥᱟᱣ ᱢᱮ ᱚᱱᱠᱟ᱾ ᱟᱨᱚ ᱮᱢ ᱦᱩᱭᱩᱜᱼᱟ, ᱢᱟ ᱥᱮ᱾ ᱜᱟᱵᱟᱜ ᱟᱠᱚ ᱛᱚᱵᱮ ᱮᱱᱟᱝ ᱛᱚ᱾ ᱳᱭ, ᱢᱤᱞᱟᱣ ᱠᱚᱢᱮ ᱚᱱᱠᱟ᱾ ᱜᱟᱱᱮᱜᱼᱟ ᱥᱮ ᱵᱟᱝ? ᱜᱟᱱ ᱦᱚᱸ ᱵᱟᱹᱧ ᱜᱟᱱᱟ᱾ ᱪᱮᱫᱟᱜ ᱠᱤ ᱵᱟᱦᱨᱮ ᱤᱧ ᱫᱚ ᱤᱫᱤ ᱦᱚᱪᱚ ᱠᱚᱣᱟᱹᱧ᱾ ᱵᱟᱦᱨᱮ ᱟᱞᱚᱢ ᱟᱹᱜᱩ ᱦᱚᱪᱚ ᱠᱚᱣᱟ᱾ ᱟᱨ ᱱᱚᱣᱟ ᱨᱮᱫᱚ ᱤᱧᱤᱧ ᱢᱤᱞᱟᱹᱜᱼᱟ, ᱱᱚᱛᱮ ᱨᱮ ᱵᱤᱴᱤ ᱢᱤᱞᱟᱹᱜᱼᱟ᱾ ᱟᱫᱚ ᱢᱤᱫᱴᱤᱡ ᱛᱤ ᱛᱮᱫᱚ ᱵᱟᱝ ᱜᱟᱱᱚᱜ ᱠᱟᱱᱟ᱾ ᱟᱨ ᱱᱚᱜᱼᱚᱭ ᱡᱚᱛᱚ ᱨᱮ ᱥᱟᱥᱟᱝ ᱞᱟᱜᱟᱣ ᱠᱟᱜ ᱠᱚᱣᱟᱞᱮ᱾ ᱟᱨ ᱢᱤᱫᱴᱤᱡ ᱵᱚᱨᱟ ᱨᱮ ᱛᱟᱥᱮ, ᱱᱚᱣᱟ ᱫᱚ ᱯᱩᱨᱟᱹ ᱯᱮᱨᱮᱡ ᱮᱱᱟ ᱥᱮ, ᱱᱚᱜᱼᱚᱭ ᱯᱮᱨᱮᱡ, ᱯᱩᱨᱟᱹ ᱯᱮᱨᱮᱡ ᱮᱱᱟ᱾ ᱛᱚ ᱟᱨ ᱢᱤᱫᱴᱤᱡ ᱵᱚᱨᱟ ᱨᱮ ᱛᱟᱥᱮ ᱦᱩᱭᱩᱜᱼᱟ᱾ हम भी हल्दी मना रहे। ᱵᱷᱩᱡᱤᱭᱟ ᱟᱨ ᱱᱚᱣᱟ ᱫᱚ ᱠᱟᱨᱮᱞᱟ᱾ ᱪᱚᱞᱚ ᱫᱟᱠᱟ ᱡᱚᱢ᱾ ᱛᱚ ᱡᱟᱹᱯᱤᱫ ᱟᱠᱟᱫ, ᱫᱟᱠᱟ ᱠᱚ ᱡᱚᱢ ᱠᱟᱛᱮ ᱦᱩᱭᱱᱟ᱾ ᱟᱨ ᱱᱚᱜᱼᱚᱭ ᱱᱤᱭᱩ ᱰᱨᱮᱥ ᱦᱚᱨᱚᱜ ᱟᱠᱟᱱᱟ᱾ ᱢᱟᱥᱮ ᱫᱮᱠᱷᱟᱣ ᱢᱮᱥᱮ, ᱫᱮᱠᱷᱟᱣ ᱢᱮ᱾ ᱪᱮᱫ ᱞᱮᱠᱟ ᱧᱮᱞᱚᱜ ᱠᱟᱱᱟ ᱛᱟᱢ ᱱᱤᱭᱩ ᱰᱨᱮᱥ, ᱦᱮᱸ ᱥᱮ? ᱟᱨ ᱯᱷᱤᱴᱤᱝ ᱧᱚᱜ ᱟᱠᱟᱫᱤᱧᱟ, ᱯᱩᱨᱟᱹ ᱞᱩᱡᱚᱜ ᱠᱟᱱᱟᱭ ᱛᱟᱦᱮᱸᱫ᱾ ᱱᱤᱭᱩ ᱰᱨᱮᱥ ᱦᱚᱨᱚᱜ ᱟᱠᱟᱱᱟ ᱛᱟᱨᱮ, ᱪᱮᱫ ᱞᱮᱠᱟ ᱧᱮᱞᱚᱜ ᱠᱟᱱᱟ? ᱟᱹᱪᱩᱨᱚᱜ ᱢᱮᱥᱮ᱾ ᱟᱹᱪᱩᱨᱚᱜ᱾ ᱚ, ᱴᱷᱤᱠ ᱜᱮ ᱧᱮᱞᱚᱜ ᱠᱟᱱᱟ ᱛᱟᱭ᱾ ᱟᱫᱚ ᱞᱩᱡ ᱧᱚᱜ ᱮᱱᱟ ᱛᱟᱭ᱾ ᱛᱚ ᱯᱩᱨᱟᱹᱧ ᱫᱟᱵᱟᱣ ᱠᱟᱜ, ᱮᱠ ᱮᱠ ᱤᱧ ᱫᱟᱵᱟᱣ ᱟᱠᱟᱫ ᱛᱟᱭᱟ ᱯᱩᱨᱟᱹ᱾ ᱴᱷᱤᱠ ᱜᱮ ᱧᱮᱞᱚᱜ ᱠᱟᱱᱟ᱾ ᱟᱨ ᱱᱤᱛᱚᱜ ᱚᱱᱟ ᱴᱤᱭᱩᱥᱚᱱ ᱤᱧ ᱪᱟᱞᱟᱜ ᱞᱟᱹᱜᱤᱫ ᱟᱨ 1 ᱜᱷᱚᱱᱴᱟ ᱡᱟᱹᱯᱤᱫ᱾ ᱟᱨ ᱱᱤᱭᱟᱹ ᱞᱩᱜᱽᱲᱤ ᱟᱹᱰᱤ ᱩᱛᱟᱹᱨ ᱯᱞᱮᱱ᱾ ᱫᱟᱠᱟ ᱠᱚ ᱡᱚᱢ ᱦᱩᱭᱮᱱᱟ ᱟᱨ ᱱᱤᱛᱚᱜ ᱪᱮᱫ ᱤᱧ ᱪᱤᱠᱟᱹᱭᱮᱫᱼᱟ ᱥᱮ ᱦᱩᱭᱮᱱᱟ ᱟᱫᱷᱟ ᱜᱷᱚᱱᱴᱟ ᱜᱟᱱ ᱫᱟᱠᱟ ᱡᱚᱢ ᱠᱟᱛᱮᱫ᱾ ᱟᱨ ᱱᱤᱛᱚᱜ ᱵᱷᱤᱰᱤᱭᱳ ᱠᱚ ᱛᱟᱦᱮᱸᱧ ᱧᱮᱞ ᱵᱟᱲᱟᱭᱮᱫᱼᱟ ᱥᱮ ᱵᱞᱚᱜ ᱪᱮᱱᱮᱞ ᱠᱚ ᱧᱮᱞᱮᱫᱼᱟ, ᱟᱨ ᱯᱞᱟᱥ ᱪᱮᱫ, ᱟᱨ ᱱᱤᱛᱚᱜ ᱦᱟᱸᱜ ᱤᱧ ᱛᱚ ᱮᱰᱤᱴᱤᱝ ᱠᱚᱨᱟᱣᱤᱧ ᱥᱮ, ᱢᱤᱫᱴᱤᱡ ᱵᱞᱚᱜ ᱢᱮᱱᱟᱜᱼᱟ, ᱚᱱᱟᱜᱮ ᱮᱰᱤᱴᱟᱹᱧ ᱜᱟᱯᱟ᱾ ᱧᱮᱞ 1-2 ᱫᱤᱱ ᱞᱟᱜᱟᱜ ᱜᱮᱭᱟ ᱤᱧᱟᱹᱜ ᱮᱰᱤᱴᱤᱝ ᱥᱮ, ᱚᱱᱠᱟ ᱠᱚᱱᱴᱤᱱᱤᱭᱩ ᱵᱟᱹᱧ ᱤᱭᱟᱹᱭᱟ ᱥᱮ᱾ ᱟᱨ ᱢᱮᱱᱮᱫ ᱜᱟᱯᱟ ᱛᱮᱜᱮ ᱤᱭᱟᱹ ᱛᱮᱦᱮᱧ ᱤᱭᱟᱹᱭᱟᱹᱧ ᱥᱮ ᱮᱰᱤᱴᱤᱝ, ᱜᱟᱯᱟ ᱤᱧ ᱟᱯᱞᱳᱰ ᱟᱭ ᱥᱮ, ᱛᱚ ᱚᱱᱟ ᱞᱟᱹᱜᱤᱫ ᱱᱤᱛᱚᱜ ᱮᱰᱤᱴ ᱦᱩᱭᱩᱜᱼᱟ᱾ ᱟᱨ ᱠᱤᱪᱷᱩ ᱜᱟᱱ ᱵᱟᱨᱭᱟ ᱯᱮᱭᱟ ᱵᱞᱚᱜ ᱪᱮᱱᱮᱞ ᱠᱚ ᱧᱮᱞ ᱠᱮᱫ ᱜᱮᱭᱟ ᱟᱨ ᱧᱮᱞ ᱜᱤᱧ ᱟᱨ ᱥᱮ, ᱟᱨ ᱱᱤᱛᱚᱜ ᱟᱨ ᱥᱚᱢᱚᱭ ᱵᱟᱝ ᱧᱟᱢᱚᱜᱼᱟ ᱱᱚᱝᱠᱟ ᱥᱮ᱾ ᱟᱨ ᱤᱭᱟᱹ ᱨᱮ, ᱟᱨ ᱱᱚᱜᱼᱚ ᱫᱟᱠᱟ ᱡᱚᱢ ᱠᱟᱛᱮ ᱜᱮ ᱠᱤᱪᱷᱩ ᱡᱟᱦᱟᱸ 1 ᱜᱷᱚᱱᱴᱟ, 1.5 ᱜᱷᱚᱱᱴᱟ ᱡᱟᱦᱟᱸ ᱥᱚᱢᱚᱭ ᱛᱟᱦᱮᱱᱟ, ᱚᱱᱟ ᱨᱮ ᱠᱟᱹᱴᱤᱡ ᱛᱚᱢ ᱡᱟᱦᱟᱸ ᱤᱭᱟᱹ ᱫᱟᱲᱮᱭᱟᱜ ᱠᱷᱟᱱ, ᱟᱨ ᱩᱥᱠᱮ ᱵᱟᱫ ᱟᱨᱦᱚᱸ ᱚᱱᱟ ᱠᱟᱹᱢᱤ ᱨᱮᱜᱮ ᱞᱟᱜᱟᱣ ᱦᱩᱭᱩᱜᱼᱟ᱾ ᱛᱚ ᱪᱚᱞᱚ, ᱱᱤᱛᱚᱜ ᱤᱧ ᱤᱧᱟᱹᱜ ᱠᱟᱹᱢᱤ ᱞᱮᱜᱮᱧ, ᱟᱨ ᱩᱥᱠᱮ ᱵᱟᱫ ᱟᱹᱭᱩᱵ ᱵᱮᱲᱟ ᱪᱮᱫ ᱠᱚ ᱪᱤᱠᱟᱹ ᱦᱩᱭᱩᱜᱼᱟ᱾ ᱟᱨ ᱱᱩᱠᱤᱱ ᱱᱤᱛᱚᱜ ᱵᱮᱲᱟ ᱯᱟᱲᱦᱟᱣ ᱫᱚ ᱵᱟᱹᱠᱤᱱ ᱯᱟᱲᱦᱟᱜᱼᱟ, ᱩᱱ ᱫᱚ ᱱᱚᱛᱮ ᱪᱤᱠᱟᱹ ᱵᱟᱲᱟᱭ ᱪᱟᱱ ᱢᱤᱫᱴᱤᱡ ᱱᱚᱜᱼᱚᱭ ᱛᱚᱨᱮ ᱡᱟᱹᱯᱤᱫ ᱟᱠᱟᱫ ᱱᱩᱭ ᱢᱟ ᱡᱟᱹᱯᱤᱫ ᱟᱠᱟᱫ ᱜᱮᱭᱟ ᱥᱮ᱾ ᱟᱹᱰᱤ ᱠᱚᱥᱴᱚ ᱢᱚᱥᱴᱚ ᱛᱮ ᱡᱟᱹᱯᱤᱫ ᱦᱩᱭᱩᱜᱼᱟ, ᱵᱟᱭ ᱡᱟᱹᱯᱤᱫᱟ, ᱮᱜᱮᱨ ᱮᱜᱮᱨ ᱛᱮ ᱥᱚᱛᱚᱨ ᱡᱟᱹᱯᱤᱫᱟ᱾ ᱪᱚᱞᱚ ᱛᱚᱵᱮ ᱤᱧ ᱛᱚ ᱠᱟᱹᱢᱤ ᱞᱟᱹᱜᱤᱫ᱾ ᱤᱭᱟᱹ ᱱᱟ ᱩᱫᱽᱜᱟᱹᱨ ᱫᱟᱜ ᱜᱮ ᱡᱚᱨᱚᱭᱮᱱᱟ᱾ ᱟᱨ ᱱᱤᱛᱚᱜ ᱤᱧ ᱱᱚᱜᱼᱚᱭ ᱛᱤᱧ ᱜᱩᱨᱤᱡ ᱟᱠᱟᱱᱟ, ᱜᱩᱨᱤᱡ ᱤᱧ ᱪᱟᱯᱟᱫᱮᱜ ᱛᱟᱦᱮᱸ ᱠᱟᱱᱟ, ᱦᱮᱸ ᱥᱮ᱾ ᱛᱚ ᱪᱟᱯᱟᱫ ᱦᱩᱭ ᱠᱮᱜᱼᱟᱹᱧ ᱦᱟᱱ ᱦᱟᱸᱰᱮ, ᱦᱟᱱ ᱦᱟᱸᱰᱮᱧ ᱪᱟᱯᱟᱫ ᱠᱮᱜᱼᱟ, ᱦᱟᱱ ᱱᱚᱰᱮᱧ ᱫᱩᱲᱩᱵ ᱟᱠᱟᱱᱟ᱾ ᱛᱚ ᱥᱚᱠᱛᱚ ᱜᱚᱨᱚᱢ ᱠᱤᱫᱤᱧᱟ, ᱚᱱᱟ ᱞᱟᱹᱜᱤᱫ᱾ ᱟᱨ ᱪᱚᱞᱚ, ᱱᱤᱛᱚᱜ ᱪᱟᱸᱫᱚ ᱦᱚᱸ ᱦᱟᱹᱥᱩᱨᱚᱜ ᱠᱟᱱᱟ ᱱᱟᱦᱟᱜ, ᱱᱤᱛᱚᱜ ᱟᱹᱨᱩᱵᱚᱜ ᱟᱹᱧ᱾ ᱟᱨ ᱩᱥᱠᱮ ᱵᱟᱫ ᱞᱩᱜᱽᱲᱤ ᱠᱚᱧ ᱟᱹᱜᱩᱭᱟ᱾ ᱪᱚᱞᱚ, ᱛᱚ ᱪᱮᱛᱟᱱ ᱨᱟᱠᱟᱵ ᱞᱮᱱ ᱜᱮᱵᱚ᱾ ᱟᱨ ᱱᱚᱜᱼᱚᱭ ᱠᱟᱨᱞᱟ ᱠᱚ ᱡᱚᱛᱚᱧ ᱛᱤᱭᱳᱜ ᱠᱮᱫᱟ, ᱦᱮᱸ ᱥᱮ, ᱮᱱᱟᱝ ᱥᱮᱛᱟᱜ ᱨᱤᱧ ᱛᱤᱭᱳᱜ ᱠᱮᱫᱟ, ᱠᱤᱪᱷᱩ ᱜᱟᱱ ᱠᱟᱨᱞᱟ ᱠᱚ ᱢᱮᱱᱟᱜᱼᱟ᱾ ᱟᱨ ᱱᱚᱜᱼᱚᱭ ᱱᱚᱛᱮ ᱨᱮ ᱱᱩᱠᱤᱱ ᱵᱟᱨᱭᱟ ᱠᱟᱨᱞᱟ ᱠᱤᱱ ᱵᱤᱞᱤ ᱟᱠᱟᱱᱟ, ᱚᱱᱛᱮ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱤᱱ ᱛᱟᱹᱨᱤᱡ ᱠᱟᱱ ᱠᱤᱱ᱾ ᱱᱚᱜᱼᱚᱭ ᱛᱟᱹᱨᱤ ᱩᱞᱤᱧ ᱦᱟᱹᱨ ᱟᱹᱜᱩ ᱠᱮᱫᱟ, ᱛᱟᱥᱮ ᱞᱟᱜ ᱛᱮ ᱱᱚᱣᱟ ᱨᱮ ᱥᱮ, ᱛᱚ ᱧᱮᱞᱮᱫ ᱜᱮ ᱛᱤᱱᱟᱹᱜ ᱵᱟᱨᱥᱤᱧ ᱜᱟᱱ ᱛᱟᱥᱮ᱾ ᱟᱨ ᱱᱚᱜᱼᱚ ᱱᱚᱝᱠᱟ ᱧᱮᱞᱚᱜ ᱠᱟᱱᱟ, ᱯᱩᱨᱟᱹ ᱨᱚᱦᱚᱲ ᱠᱟᱛᱮ ᱟᱹᱰᱤ ᱪᱮᱦᱨᱟ ᱦᱮᱲᱮᱢ ᱦᱮᱲᱮᱢ ᱫᱚ᱾ ᱟᱨ ᱱᱚᱣᱟ ᱫᱚ ᱟᱹᱨᱩᱵ ᱠᱟᱛᱮ ᱤᱧ ᱱᱟᱦᱟᱜ ᱤᱧ ᱛᱟᱥᱮ ᱟᱠᱟᱫ ᱫᱚ, ᱩᱱᱟᱹᱜ ᱦᱮᱲᱮᱢᱚᱜᱼᱟ ᱥᱮ ᱵᱟᱝ ᱜᱮ᱾ ᱟᱹᱰᱤ ᱪᱮᱦᱨᱟ ᱧᱮᱞᱚᱜᱼᱟ ᱱᱚᱜᱼᱚᱭ ᱛᱟᱹᱨᱤᱡ ᱛᱟᱨᱚᱵ ᱨᱚᱦᱚᱲ᱾ ᱟᱨ ᱥᱚᱨᱤ, ᱟᱨ ᱜᱟᱛᱮ ᱠᱚ, ᱱᱤᱛᱚᱜ ᱤᱧ ᱞᱩᱜᱽᱲᱤ ᱤᱫᱤ ᱦᱮᱡ ᱟᱠᱟᱱᱟᱹᱧ ᱱᱚᱛᱮ, ᱱᱚᱜᱼᱚᱭ ᱛᱟᱹᱨᱤᱡ ᱧᱮᱞ ᱫᱟᱲᱮᱭᱟᱜ ᱠᱟᱱᱟ ᱯᱮ᱾ ᱱᱚᱣᱟ ᱞᱩᱜᱽᱲᱤ ᱠᱚ ᱤᱫᱤᱭᱟ ᱦᱟᱸᱜ ᱱᱤᱛᱚᱜ, ᱦᱮᱸ ᱥᱮ᱾ ᱟᱨ ᱱᱚᱜᱼᱚ ᱱᱚᱰᱮ, ᱱᱚᱜᱼᱚᱭ ᱩᱞ ᱢᱟᱧ ᱟᱫᱮᱨ ᱦᱚᱴᱚ ᱠᱟᱜ ᱱᱟ, ᱩᱞ ᱢᱟᱧ ᱠᱷᱟᱹᱲ ᱦᱚᱴᱚ ᱠᱟᱜ ᱱᱟ, ᱦᱮᱸ ᱥᱮ᱾ ᱟᱨ ᱱᱚᱣᱟ ᱛᱟᱨᱚᱵ, ᱱᱚᱣᱟ ᱫᱚ ᱦᱚᱞᱟ ᱞᱮ ᱟᱹᱜᱩ ᱞᱮᱫ, ᱦᱚᱞᱟ ᱡᱟᱦᱟᱸ ᱟᱭᱳ ᱛᱟᱹᱠᱤᱱ ᱠᱤᱱ ᱟᱹᱜᱩ ᱞᱮᱫᱼᱟ ᱥᱮ, ᱚᱱᱟᱜᱮ ᱱᱚᱜᱼᱚᱭ ᱨᱚᱦᱚᱲᱮᱫᱼᱟ ᱞᱮ, ᱦᱮᱸ ᱥᱮ᱾ ᱟᱫᱚ, ᱦᱮᱸ, ᱟᱨᱦᱚᱸ ᱟᱹᱨᱩᱵᱚᱜᱼᱟ᱾ ᱛᱚ ᱱᱚᱣᱟ ᱦᱚᱸ ᱵᱟᱨᱥᱤᱧ ᱜᱟᱱ ᱛᱟᱥᱮ ᱞᱮᱠᱷᱟᱱ ᱟᱨ ᱨᱚᱦᱚᱲ ᱟᱹᱰᱤ ᱪᱮᱦᱨᱟ᱾ ᱟᱨ ᱨᱚᱦᱚᱲ ᱠᱟᱛᱮ ᱟᱹᱰᱤ ᱪᱮᱦᱨᱟ ᱥᱤᱵᱤᱞ ᱜᱮᱭᱟ᱾ ᱟᱨ ᱱᱚᱜᱼᱚ ᱱᱚᱣᱟ ᱡᱟᱦᱟᱸ ᱥᱮ, ᱱᱚᱜᱼᱚ ᱱᱚᱣᱟ ᱡᱟᱝᱚᱜᱼᱟ ᱥᱮ, ᱱᱚᱜᱼᱚ ᱱᱚᱝᱠᱟ ᱱᱚᱜᱼᱚᱭ ᱛᱟᱨᱮ᱾ ᱡᱟᱦᱟᱸ ᱱᱚᱜᱼᱚ ᱱᱚᱣᱟ ᱡᱟᱝ ᱯᱩᱨᱟᱹ ᱱᱚᱜᱼᱚ ᱱᱚᱝᱠᱟ ᱯᱷᱩᱨᱪᱟᱹ ᱠᱚᱜᱼᱟ᱾ ᱟᱨ ᱦᱮᱸᱥᱮ, ᱱᱚᱣᱟ ᱡᱟᱝ ᱟᱹᱠᱷᱨᱤᱧᱟᱠᱚ᱾ ᱟᱨ ᱱᱤᱛ 200 ᱨᱩᱯᱤᱭᱟ ᱠᱤᱞᱳ ᱠᱟᱱᱟ, 1 ᱠᱤᱞᱳ ᱨᱮ ᱥᱮ ᱱᱚᱣᱟ ᱡᱟᱝ ᱛᱮ᱾ ᱟᱨ ᱱᱚᱣᱟ ᱡᱟᱝ ᱥᱮ ᱥᱩᱱᱩᱢ ᱵᱮᱱᱟᱣ ᱟᱠᱚ, ᱱᱚᱣᱟ ᱡᱟᱝ ᱫᱚ ᱵᱟᱝ, ᱱᱚᱣᱟ ᱫᱟᱹᱞ ᱨᱮᱱᱟᱜ ᱦᱮᱸ ᱥᱮ᱾ ᱱᱚᱣᱟ ᱵᱷᱤᱛᱤᱨ ᱫᱟᱹᱞ ᱛᱟᱦᱮᱱᱟ ᱥᱮ, ᱚᱱᱟ ᱫᱟᱹᱞ ᱛᱮ ᱥᱩᱱᱩᱢ ᱛᱮᱭᱟᱨᱟᱠᱚ, ᱮᱱᱠᱷᱟᱱ ᱱᱚᱣᱟ ᱟᱹᱠᱷᱨᱤᱧ ᱠᱚ᱾ ᱟᱨ ᱱᱚᱣᱟ ᱛᱚ ᱱᱤᱛᱚᱜ ᱫᱚ ᱟᱭᱳ ᱞᱟᱹᱭᱮᱫᱼᱟᱭ ᱫᱟᱨᱮ ᱠᱚᱨᱮ ᱦᱚᱸ ᱵᱟᱝ ᱧᱟᱢᱚᱜ ᱠᱟᱱᱟ, ᱡᱮᱭᱥᱮ ᱦᱟᱞᱠᱟ ᱦᱟᱞᱠᱟ ᱵᱤᱞᱤ ᱥᱴᱟᱨᱴᱚᱜᱼᱟ ᱥᱮ, ᱛᱚ ᱮᱱᱠᱷᱟᱱ ᱜᱮ ᱛᱤᱭᱳᱜ ᱥᱴᱟᱨᱴ ᱟᱠᱚ ᱯᱩᱨᱟᱹ᱾ ᱟᱨ ᱛᱤᱭᱳᱜ ᱠᱚ ᱟᱨ ᱚᱱᱟ ᱡᱟᱣᱟ ᱠᱟᱜᱼᱟ ᱠᱚ ᱤᱭᱟᱹ ᱨᱮ, ᱢᱟᱛᱠᱚᱢ ᱠᱚ ᱪᱮᱫ ᱞᱮᱠᱟ ᱡᱟᱣᱟᱭᱟᱠᱚ ᱥᱮ, ᱚᱱᱠᱟ ᱜᱮ ᱱᱚᱣᱟ ᱡᱟᱣᱟᱭᱟᱠᱚ, ᱡᱟᱣᱟ ᱯᱚᱨᱮ ᱱᱚᱝᱠᱟ ᱡᱟᱝ ᱯᱩᱨᱟᱹ ᱯᱷᱩᱨᱪᱟᱹ ᱚᱰᱚᱠᱚᱜᱼᱟ, ᱯᱷᱤᱨ ᱱᱚᱣᱟ ᱟᱹᱠᱷᱨᱤᱧᱟᱠᱚ᱾ ᱟᱨ ᱚᱱᱮ ᱚᱱᱟ ᱟᱹᱰᱤ ᱫᱟᱢ, ᱢᱚᱛᱞᱚᱵ ᱥᱚᱱᱟ ᱪᱟᱸᱫᱤ ᱞᱮᱠᱟ ᱱᱚᱣᱟ ᱡᱟᱝ ᱦᱚᱸ ᱫᱟᱢ ᱟᱠᱟᱱᱟ ᱥᱮ᱾ ᱛᱚ ᱚᱱᱟ ᱞᱟᱹᱜᱤᱫ ᱱᱤᱛᱚᱜ ᱦᱚᱸ ᱟᱹᱛᱩ ᱫᱤᱥᱚᱢ ᱠᱚᱨᱮ ᱛᱟᱨᱚᱵ ᱫᱚ ᱟᱹᱰᱤ ᱠᱚᱢ ᱜᱮ ᱧᱟᱢᱚᱜ ᱠᱟᱱᱟ᱾ ᱟᱨ ᱢᱟᱲᱟᱝ ᱞᱮᱠᱟ ᱫᱟᱨᱮ ᱠᱚᱦᱚᱸ ᱯᱟᱞᱮᱱ ᱵᱟᱹᱱᱩᱜᱼᱟ ᱱᱤᱛᱚᱜ ᱫᱚ, ᱢᱟᱲᱟᱝ ᱪᱮᱫ ᱞᱮᱠᱟ ᱫᱟᱨᱮ ᱠᱚ ᱛᱟᱦᱮᱸ ᱠᱟᱱᱟ᱾ ᱟᱨ ᱴᱷᱤᱠ ᱜᱮᱭᱟ ᱛᱚ, ᱱᱤᱛᱚᱜ ᱞᱩᱜᱽᱲᱤ ᱠᱚᱧ ᱦᱟᱹᱨᱤᱡᱟ᱾ ᱟᱨ ᱛᱮᱦᱮᱧᱟᱜ ᱵᱷᱤᱰᱤᱭᱳ ᱠᱚᱫᱚ ᱱᱟᱦᱟᱜ ᱱᱤᱝᱠᱟ ᱜᱮ ᱛᱟᱦᱮᱸ ᱠᱟᱱᱟ᱾ ᱡᱩᱫᱤ ᱠᱩᱥᱤᱭᱟᱜ ᱠᱷᱟᱱ ᱫᱚ ᱞᱟᱭᱤᱠ ᱠᱟᱜ ᱯᱮ, ᱠᱚᱢᱮᱱᱴ ᱠᱟᱜ ᱯᱮ, ᱪᱮᱱᱮᱞ ᱠᱚ ᱡᱟᱦᱟᱸᱭ ᱯᱮ ᱱᱟᱣᱟ ᱥᱟᱵᱥᱠᱨᱟᱭᱤᱵ᱾